ᱜᱚᱡ ᱠᱟᱫᱮᱭᱟ᱾ ᱟᱨ ᱱᱤᱭᱟᱹ ᱫᱚ ᱦᱚᱞᱟᱱᱟᱜ ᱜᱷᱚᱴᱚᱱᱟ ᱠᱟᱱᱟ᱾ ᱟᱫᱚ ᱛᱮᱦᱮᱧ ᱜᱮ ᱱᱚᱜᱼᱚᱭ ᱨᱳᱰ ᱠᱚ ᱡᱟᱢ ᱠᱟᱫᱟ᱾ ᱱᱤᱭᱟᱹ ᱫᱚ ᱚᱱᱟ ᱟᱰᱮ ᱯᱟᱥᱮ ᱨᱳᱰ ᱠᱟᱱ ᱜᱮᱭᱟ᱾ ᱛᱚ ᱚᱱᱟᱜᱮ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱠᱟᱛᱮ ᱛᱟᱵᱚᱱ ᱯᱮᱧ ᱩᱫᱩᱜ ᱟᱯᱮ ᱠᱟᱱᱟ᱾ ᱛᱚ ᱱᱚᱜᱼᱚᱭ ᱵᱚᱱ ᱧᱮᱞᱮᱫ ᱠᱟᱱ ᱱᱤᱛᱚᱜ ᱡᱟᱦᱟᱸ ᱫᱚ ᱞᱟᱭᱤᱵᱷ ᱫᱚ ᱱᱤᱛᱚᱜ ᱱᱚᱜᱼᱚᱭ ᱜᱟᱹᱰᱤ ᱠᱚ ᱡᱟᱢ ᱠᱟᱫᱟ᱾ ᱟᱨ ᱱᱚᱛᱮ ᱦᱚᱸ ᱢᱮᱱᱟᱜᱼᱟ ᱟᱨ ᱦᱟᱱᱛᱮ ᱦᱚᱸ ᱟᱹᱰᱤ ᱡᱷᱟᱹᱞ ᱫᱷᱟᱹᱨᱤᱡ ᱢᱮᱱᱟᱜᱼᱟ, ᱡᱟᱦᱟᱸ ᱫᱚ ᱦᱟᱱᱟ ᱱᱟ ᱠᱚᱨᱮ ᱵᱚᱱ ᱧᱮᱞᱮᱫ ᱠᱟᱱᱟ᱾ ᱟᱨ ᱚᱸᱰᱮ ᱦᱚᱲ ᱠᱚ ᱜᱤᱛᱤᱡ ᱠᱟᱫᱮᱭᱟ᱾ ᱤᱱᱥᱟᱯ ᱵᱟᱭ ᱧᱟᱢ ᱞᱮᱠᱷᱟᱱ ᱫᱚ ᱵᱟᱠᱚ ᱚᱪᱚ ᱠᱮᱭᱟ, ᱪᱮᱫᱟᱜ ᱥᱮ ᱴᱷᱚᱠᱚᱨ ᱜᱚᱡ ᱠᱟᱫᱮᱭᱟ ᱠᱚ ᱛᱚ᱾ ᱩᱱᱤ ᱫᱚ ᱟᱡᱛᱮ ᱵᱷᱤᱸᱫᱟᱹᱲ ᱜᱚᱡ ᱛᱟᱦᱮᱱ ᱠᱷᱟᱱ ᱚᱱᱟ ᱡᱩᱫᱟᱹ᱾ ᱟᱨ ᱱᱤᱭᱟᱹ ᱠᱚ ᱴᱷᱚᱠᱚᱨ ᱜᱚᱡ ᱠᱟᱫᱮᱭᱟ᱾ ᱟᱫᱚ ᱱᱚᱜᱼᱚᱭ ᱦᱚᱲ ᱠᱚ ᱦᱮᱡ ᱵᱟᱲᱟ ᱟᱠᱟᱱᱟ ᱟᱨ ᱜᱟᱹᱰᱤ ᱠᱚ ᱡᱟᱢ ᱠᱟᱫᱟ᱾ ᱟᱨ ᱜᱟᱹᱰᱤ ᱠᱚᱦᱚᱸ ᱦᱟᱱᱛᱮ ᱱᱟᱛᱮ ᱠᱚ ᱤᱫᱤᱭᱮᱫᱟ, ᱢᱟᱱᱮ ᱯᱟᱹᱪ ᱤᱫᱤᱭᱮᱫᱟ ᱠᱚ, ᱫᱟᱹᱲ ᱫᱟᱠᱚ᱾ ᱟᱫᱚ ᱚᱱᱟ ᱠᱚ ᱱᱚᱜᱼᱚᱭ ᱦᱚᱲ ᱠᱚ ᱦᱮᱡ ᱵᱟᱲᱟ ᱟᱠᱟᱱᱟ ᱟᱹᱰᱤ ᱠᱟᱡᱟᱠ᱾ ᱟᱨ ᱦᱚᱞᱟ ᱦᱚᱸᱠᱚ ᱛᱟᱦᱮᱸ ᱠᱟᱱ ᱜᱮᱭᱟ ᱚᱸᱰᱮ᱾ ᱵᱟᱵᱟ ᱦᱚᱲ ᱜᱮ ᱠᱟᱱᱟᱭ, ᱱᱩᱭ ᱦᱚᱲ ᱜᱮ ᱠᱚ ᱴᱷᱚᱠᱚᱨ ᱜᱚᱡ ᱠᱟᱫᱮᱭᱟ᱾ ᱚᱱᱟ ᱴᱨᱟᱠ ᱛᱮ ᱥᱚᱧᱡᱚᱭ ᱯᱷᱳᱱ ᱞᱮᱫᱟ, ᱢᱮᱱᱫᱟ ᱜᱟᱹᱰᱤ ᱨᱩᱣᱟᱹᱲ ᱠᱟᱱᱟ ᱥᱮ ᱪᱮᱫ? ᱦᱟᱱᱛᱮ ᱪᱟᱞᱟᱜ ᱯᱮ ᱛᱷᱚᱲᱟ, ᱟᱨ ᱦᱟᱱᱛᱮ ᱢᱩᱪᱟᱹᱫ ᱢᱩᱪᱟᱹᱫ ᱨᱮ᱾ ᱢᱟᱥᱮ, ᱚᱱᱟ ᱵᱟᱭ ᱢᱮᱱ ᱠᱮᱫᱟ᱾ ᱦᱟᱱᱮ ᱜᱟᱹᱰᱤ ᱵᱟᱞᱟ ᱟᱹᱪᱩᱨᱮᱫ ᱠᱟᱱ ᱛᱟᱦᱮᱸ ᱠᱟᱱᱟ, ᱟᱫᱚ ᱵᱟᱠᱚ ᱟᱹᱪᱩᱨ ᱦᱚᱪᱚ ᱟᱫᱮᱭᱟ᱾ ᱟᱨ ᱱᱤᱛ ᱜᱮ ᱟᱹᱪᱩᱨᱮ ᱢᱮᱱᱮᱫ ᱠᱟᱱᱟ᱾ ᱩᱱᱤ ᱦᱚᱲ ᱠᱚ ᱜᱤᱛᱤᱡ ᱠᱟᱫᱮᱭᱟ, ᱠᱚ ᱴᱷᱚᱠᱚᱨ ᱜᱚᱡ ᱠᱮᱫᱮᱭᱟ᱾ ᱯᱷᱳᱱ ᱫᱮᱭᱟ? ᱦᱮᱸ, ᱦᱤᱡᱩᱜ ᱠᱟᱱᱟ ᱦᱟᱸᱜ᱾ ᱦᱮᱸ? ᱞᱟᱜᱟ ᱦᱚᱪᱚ ᱯᱮ, ᱞᱟᱦᱟ ᱥᱮᱫ, ᱞᱟᱦᱟ ᱥᱮᱫ᱾ ᱮᱭ, ᱫᱩ ᱦᱟᱸᱰᱮ ᱪᱟᱞᱟᱜ ᱯᱮ, ᱠᱚᱴᱤ ᱠᱚᱲᱟ ᱪᱟᱞᱟᱜ ᱯᱮ, ᱦᱟᱸᱰᱮ ᱪᱟᱞᱟᱜ ᱯᱮ᱾ ᱦᱟᱸᱰᱮ ᱪᱟᱞᱟᱜ ᱯᱮ᱾ ᱚᱱᱟ ᱢᱳᱲ ᱥᱮᱫ ᱦᱟᱱᱛᱮ ᱠᱚ ᱪᱟᱝᱲᱮᱭᱮᱫᱟ᱾ ᱦᱮᱸ, ᱞᱟᱜᱟ ᱯᱮ, ᱫᱩ ᱦᱟᱸᱰᱮ ᱪᱟᱞᱟᱜ ᱯᱮ, ᱠᱚᱴᱤ ᱠᱚᱲᱟ ᱪᱟᱞᱟᱜ ᱯᱮ, ᱪᱟᱞᱟᱜ ᱯᱮ ᱦᱟᱸᱰᱮ᱾ ᱮ, ᱢᱚᱱᱮ ᱦᱟᱸᱰᱮ ᱪᱟᱞᱟᱜ ᱯᱮ ᱥᱮ, ᱦᱟᱱᱟ ᱢᱩᱪᱟᱹᱫ ᱦᱚᱸ᱾ ᱦᱟᱱᱟ ᱢᱩᱪᱟᱹᱫ ᱪᱟᱞᱟᱜ ᱯᱮ ᱥᱮ, ᱛᱷᱚᱲᱟ ᱠᱚᱲᱟ᱾ ᱦᱟᱱᱛᱮ, ᱦᱟᱱᱛᱮ᱾ ᱦᱟᱱᱠᱟᱛᱮ ᱟᱹᱪᱩᱨᱚᱜ ᱢᱮ, ᱦᱟᱱᱠᱟᱛᱮ ᱪᱤᱠᱟᱹ ᱱᱚᱰᱮ ᱫᱚ ᱛᱟᱦᱮᱸ? ᱱᱚᱰᱮ ᱥᱟᱵ ᱢᱮ ᱢᱮᱱᱫᱟ ᱥᱮ ᱪᱮᱫ, ᱵᱟᱠᱷᱟᱱ ᱥᱟᱵ ᱦᱚᱪᱚᱭ ᱜᱮᱭᱟ ᱤᱧ᱾ ᱥᱟᱵ ᱥᱮ ᱪᱮᱫ ᱦᱚ? ᱦᱮᱸ? ᱦᱟᱱᱠᱟ ᱛᱮ ᱛᱟᱵ ᱦᱚᱪᱚ, ᱦᱟᱱᱠᱟ ᱛᱮ᱾ ᱠᱟᱬᱟ ᱜᱮᱭᱟ, ᱵᱟᱭ ᱧᱮᱞ ᱠᱟᱱᱟ᱾ ᱛᱚᱵᱮ ᱪᱤᱠᱟ ᱞᱟᱹᱜᱤᱫ ᱱᱚᱰᱮ ᱫᱚ ᱱᱚᱣᱟ ᱫᱚ ᱤᱭᱟᱹ ᱫᱚ ᱡᱟᱢ ᱫᱚ ᱦᱩᱭ ᱠᱟᱱᱟ? ᱛᱚᱵᱮ ᱪᱤᱠᱟ ᱞᱟᱹᱜᱤᱫ ᱱᱚᱰᱮ ᱫᱚ ᱤᱭᱟᱹ ᱫᱚ ᱞᱟᱜᱟᱣ ᱦᱩᱭ ᱠᱟᱱᱟ? ᱦᱮᱸ? यहाँ खाली है, यहाँ डाली लगा हुआ है, यहाँ पार कीजिए ना। यहाँ तो डाली नहीं लगा है। गाड़ी और मोटरसाइकिल नहीं रोकते हैं, उधर से जगह है, पार करके देते हैं। क्या बोलेंगे साला? हाँ? ᱢᱤᱫ ᱟᱲᱮ ᱨᱮᱫᱚ ᱟᱞᱚᱯᱮ ᱛᱟᱦᱮᱱᱟ, ᱱᱚᱰᱮ ᱜᱮ ᱡᱟᱢ ᱠᱚ᱾ ᱵᱟᱝ, ᱟᱫᱚ ᱦᱟᱱ ᱦᱟᱸᱰᱮ ᱦᱚᱸ, ᱦᱟᱱ ᱦᱟᱸᱰᱮ ᱦᱟᱱᱛᱮ ᱡᱮᱢᱱᱤ ᱰᱟᱦᱟᱨ ᱵᱟᱝ ᱢᱮᱱᱟᱜᱼᱟ, ᱚᱸᱰᱮ ᱦᱚᱸ ᱢᱟᱥ ᱜᱟᱹᱰᱤ ᱦᱚᱴᱚ ᱠᱟᱜ ᱯᱮ, ᱵᱟᱠᱷᱟᱱ ᱱᱚᱛᱮ ᱨᱮᱜᱮ ᱛᱟᱦᱮᱱ ᱯᱮ, ᱜᱚᱜᱚ ᱦᱚᱲ, ᱪᱟᱠᱟ ᱪᱤᱠᱟ ᱠᱚ ᱛᱟᱵ ᱫᱟ ᱱᱚᱝᱠᱟ ᱛᱮ? ᱦᱟᱸᱰᱮ, ᱦᱟᱸᱰᱮ᱾ ᱵᱟᱝ, ᱜᱟᱹᱰᱤ ᱛᱟᱵ, ᱜᱟᱹᱰᱤ ᱡᱟᱦᱟᱸᱭ ᱠᱚ ᱛᱟᱵᱟ, ᱛᱟᱵ ᱱᱚᱰᱮ, ᱛᱟᱵ ᱥᱮ ᱱᱚᱰᱮ᱾ ᱦᱮᱸ᱾ ᱵᱟᱝ, ᱱᱚᱰᱮᱱᱟᱜ ᱠᱟᱛᱷᱟ ᱫᱚ ᱵᱟᱝ ᱢᱮᱱᱚᱜᱚᱜ ᱠᱟᱱᱟ, ᱦᱟᱱ ᱦᱟᱸᱰᱮ ᱡᱮᱢᱱᱤ ᱦᱟᱱᱛᱮ ᱰᱟᱦᱟᱨ ᱵᱟᱝ ᱥᱮᱱ ᱠᱟᱱᱟ, ᱚᱸᱰᱮᱱᱟᱜ ᱠᱟᱛᱷᱟ ᱢᱮᱱᱚᱜᱚᱜ ᱠᱟᱱᱟ᱾ ᱦᱮᱸ, ᱦᱟᱱ ᱦᱟᱸᱰᱮ, ᱦᱟᱱ ᱦᱟᱸᱰᱮ, ᱦᱟᱱ ᱦᱟᱸᱰᱮ᱾ ᱟᱯᱮ